ᱤᱱᱟᱹ ᱵᱟᱫ ᱦᱤᱡᱩᱜ ᱠᱟᱱᱟ ᱱᱟᱦᱟᱜ ᱢᱤᱫᱴᱮᱱ ᱥᱮᱨᱮᱧ ᱟᱹᱰᱤ ᱢᱚᱡᱟ ᱤᱧᱟᱹᱜ, ᱵᱮᱛᱟᱵ ᱫᱤᱞ ᱵᱮᱪᱮᱱ ᱢᱚᱱᱮ, ᱥᱟᱱᱛᱷᱟᱞᱤ ᱥᱮᱨᱮᱧ ᱜᱮ᱾ ᱦᱳ ᱛᱩᱢ ᱥᱟᱱᱟᱢ ᱫᱷᱟᱲᱠᱟᱱ ᱢᱮ ᱛᱩᱢ ᱠᱭᱟ ᱦᱩᱣᱟ᱾ ᱛᱟᱦᱮᱱ ᱟᱨ ᱢᱚᱡᱽ ᱛᱮ ᱯᱨᱳᱜᱨᱟᱢ ᱧᱮᱞ ᱠᱟᱛᱮ ᱟᱯᱟᱱ ᱟᱹᱯᱤᱱ ᱚᱲᱟᱜ ᱵᱚᱱ ᱪᱟᱞᱟᱜᱼᱟ᱾ ᱵᱟᱥ ᱱᱤᱭᱟᱹ ᱜᱮ᱾ ᱡᱚᱦᱟᱨ ᱜᱮ ᱥᱟᱱᱟᱢ ᱠᱚ, ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱱᱟᱣᱟ ᱠᱟᱛᱷᱟ ᱞᱟᱹᱭᱛᱮ, ᱱᱟᱣᱟ ᱵᱷᱤᱰᱤᱭᱳ ᱞᱟᱹᱭᱛᱮ ᱦᱮᱡ ᱟᱠᱟᱱᱟ ᱟᱨ ᱱᱚᱰᱮ ᱛᱮᱦᱮᱧ ᱥᱮᱴᱮᱨ ᱟᱠᱟᱱᱟ ᱫᱩᱣᱟᱥᱮ ᱯᱷᱩᱴᱵᱚᱞ ᱢᱚᱭᱫᱟᱱ, ᱟᱹᱫᱤᱵᱟᱹᱥᱤ ᱯᱷᱩᱴᱵᱚᱞ ᱪᱟᱢᱯᱤᱭᱟᱱᱥᱤᱯ ᱱᱚᱰᱮ ᱦᱩᱭᱩᱜ ᱠᱟᱱᱟ᱾ ᱦᱟᱱᱛᱮ ᱠᱚ ᱧᱮᱞ ᱯᱮ, ᱦᱟᱱᱛᱮ ᱯᱮ ᱧᱮᱞ ᱫᱟᱲᱮᱭᱟᱠᱚ ᱠᱟᱱᱟ, ᱮᱠᱮᱱ ᱱᱤᱭᱟᱹ ᱫᱚ ᱫᱚᱨᱥᱚᱠ ᱠᱟᱱᱟ ᱠᱚ, ᱡᱮ ᱯᱷᱩᱴᱵᱚᱞ ᱜᱮᱢ ᱦᱩᱭᱩᱜ ᱠᱟᱱᱟ, ᱧᱮᱞ ᱠᱚ ᱦᱮᱡ ᱟᱠᱟᱱᱟ᱾ ᱟᱨ ᱡᱚᱛᱚ ᱵᱷᱤᱰᱤᱭᱳ ᱨᱮ ᱧᱮᱞ ᱯᱮ, ᱪᱟᱞᱟᱜ ᱠᱟᱱ ᱜᱮᱭᱟ ᱡᱟᱹᱱᱤᱡ ᱦᱟᱸᱜ ᱛᱤᱱᱟᱹᱜ ᱦᱚᱲ ᱦᱮᱱᱟᱜ ᱠᱚᱣᱟ᱾ ᱟᱨ ᱱᱚᱰᱮ ᱢᱟᱲᱟᱝ ᱨᱮ ᱢᱮᱱᱟᱭᱟ ᱡᱟᱱᱟ ᱢᱟᱱᱟ ᱥᱤᱝᱜᱟᱨ, ᱟᱵᱚ ᱵᱤᱦᱟᱨ ᱨᱮᱱ, ᱠᱟᱴᱷᱤᱭᱟᱹᱲ ᱡᱮᱞᱟ ᱨᱮᱱ᱾ ᱱᱩᱭᱟᱜ ᱧᱩᱛᱩᱢ ᱫᱚ ᱠᱟᱱᱟ, ᱟᱨ ᱢᱮᱱ ᱪᱤᱡᱽ ᱫᱚᱧ ᱞᱟᱹᱭ ᱯᱮ, ᱱᱩᱭᱟᱜ ᱯᱚᱨᱤᱪᱚᱭ ᱫᱚ ᱢᱚᱦᱛᱟᱡᱽ ᱫᱚ ᱵᱟᱹᱱᱩᱭᱟ, ᱠᱷᱩᱵ ᱯᱚᱨᱤᱪᱚᱭ ᱜᱮᱭᱟᱭ᱾ ᱟᱫᱚ ᱱᱩᱭᱟᱜ ᱧᱩᱛᱩᱢ ᱫᱚ ᱠᱟᱱ ᱛᱟᱭᱟ ᱨᱟᱦᱩᱞ ᱴᱩᱰᱩ, ᱥᱤᱝᱜᱟᱨ ᱠᱟᱱᱟᱭ ᱥᱟᱱᱛᱷᱟᱞ, ᱟᱵᱚ ᱥᱟᱱᱛᱷᱟᱞ ᱥᱚᱢᱟᱡᱽ ᱨᱮᱱ᱾ ᱟᱫᱚ ᱱᱩᱭ ᱟᱭᱢᱟ ᱫᱤᱱ ᱯᱚᱨᱮᱧ ᱧᱟᱢ ᱟᱠᱟᱫᱮᱭᱟ, ᱟᱫᱚ ᱢᱤᱫ ᱵᱟᱨ ᱠᱟᱛᱷᱟ ᱱᱩᱭ ᱵᱚᱱ ᱠᱩᱞᱤᱭᱮᱭᱟ᱾ ᱢᱟᱲᱟᱝ ᱨᱮ ᱫᱟᱫᱟ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱡᱚᱦᱟᱨ ᱜᱮ᱾ ᱛᱚ ᱱᱚᱰᱮ ᱫᱩᱣᱟᱥᱮ ᱯᱷᱩᱴᱵᱚᱞ ᱢᱚᱭᱫᱟᱱ ᱨᱮᱢ ᱦᱮᱡ ᱟᱠᱟᱱ, ᱱᱚᱰᱮ ᱪᱮᱫ ᱞᱮᱠᱟᱢ ᱟᱹᱭᱠᱟᱹᱣ ᱠᱮᱫᱟ ᱱᱚᱰᱮ ᱦᱮᱡ ᱠᱟᱛᱮ? ᱟᱹᱰᱤ ᱵᱮᱥ, ᱱᱚᱰᱮ ᱦᱮᱡ ᱠᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱨ ᱢᱚᱡᱽ ᱜᱮ, ᱪᱮᱫ ᱠᱚ ᱢᱮᱱᱟ, ᱛᱷᱚᱲᱟ ᱵᱚᱱ ᱱᱮᱣᱛᱟ ᱦᱚᱸ ᱛᱟᱦᱮᱸ ᱞᱮᱱᱟ, ᱚᱱᱟ ᱠᱷᱟᱹᱛᱤᱨ ᱛᱮ ᱦᱮᱡ ᱦᱩᱭ ᱞᱮᱱᱟ᱾ ᱟᱪᱪᱷᱟ᱾ ᱟᱨ ᱥᱟᱶᱛᱮ ᱟᱯᱮ ᱠᱚ ᱥᱟᱞᱟᱜ ᱧᱟᱯᱟᱢ ᱠᱟᱛᱮ ᱟᱹᱰᱤ ᱢᱚᱡᱽ ᱜᱮ ᱵᱩᱡᱷᱟᱹᱜ ᱠᱟᱱᱟ ᱱᱤᱛ᱾ ᱟᱪᱪᱷᱟ, ᱟᱪᱪᱷᱟ, ᱱᱤᱛᱚᱜ ᱱᱚᱰᱮᱱ ᱠᱚ ᱡᱚ ᱫᱚᱨᱥᱚᱠ ᱠᱚ ᱦᱮᱡ ᱟᱠᱟᱱ, ᱱᱩᱠᱩ ᱠᱚ ᱢᱤᱫ ᱵᱟᱨ ᱠᱟᱛᱷᱟ ᱞᱟᱹᱭ ᱟᱠᱚ ᱢᱮ᱾ ᱫᱚᱨᱥᱚᱠ ᱠᱚ ᱪᱮᱫ ᱤᱧ ᱞᱟᱹᱭ ᱟᱵᱚᱱᱟ, ᱢᱮᱪ ᱵᱚᱱ ᱧᱮᱞ ᱮᱫᱟ, ᱟᱹᱰᱤ ᱵᱮᱥ ᱜᱮ ᱠᱚ ᱜᱟᱛᱮᱜ ᱠᱟᱱᱟ᱾ ᱦᱚᱞᱟ ᱢᱟᱦᱫᱮᱨ ᱠᱷᱚᱱ ᱠᱚ ᱜᱟᱛᱮᱜ ᱠᱟᱱ ᱛᱟᱦᱮᱱᱟ᱾ ᱤᱧᱟᱹᱜ ᱡᱟᱱᱠᱟᱨᱤ ᱚᱱᱩᱥᱟᱨ ᱞᱟᱜᱽᱵᱷᱟᱜᱽ ᱵᱟᱝ, ᱤᱧᱟᱹᱜ ᱢᱚᱛᱞᱚᱵ ᱤᱧ ᱢᱮᱱᱫᱟ ᱵᱚᱞᱮ, ᱱᱩᱠᱩ ᱡᱚ ᱫᱚᱨᱥᱚᱠ ᱦᱮᱱᱟᱜ ᱠᱚ, ᱟᱢ ᱟᱹᱰᱤ ᱠᱚ ᱵᱟᱰᱟᱭ ᱢᱮᱭᱟ ᱥᱤᱝᱜᱟᱨ ᱢᱮᱱᱛᱮ᱾ ᱦᱮᱸ᱾ ᱵᱚᱞᱮ ᱱᱩᱠᱩ ᱢᱤᱫᱴᱮᱱ ᱥᱮᱨᱮᱧ ᱨᱮᱱᱟᱜ ᱠᱚ ᱤᱱᱛᱮᱡᱟᱨ ᱮᱫᱟ᱾ ᱚ, ᱟᱪᱪᱷᱟ, ᱟᱪᱪᱷᱟ, ᱱᱩᱠᱩ ᱥᱮᱨᱮᱧ ᱛᱤᱱᱟᱹᱜ ᱫᱤᱱ ᱛᱮᱢ ᱟᱹᱜᱩ ᱟᱠᱚᱣᱟ? ᱚ, ᱴᱷᱤᱠ ᱜᱮᱭᱟ, ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱱᱟᱹᱜ ᱵᱚᱱ ᱧᱮᱞᱮᱫ ᱠᱟᱱᱟ, ᱛᱚ ᱱᱚᱛᱮ ᱠᱤᱪᱷᱩ ᱫᱤᱱ ᱠᱷᱚᱱ ᱤᱧᱟᱹᱜ, ᱪᱮᱫ ᱵᱚᱱ ᱢᱮᱱᱟ, ᱜᱟᱱᱟ ᱠᱚ ᱵᱟᱝ ᱦᱤᱡᱩᱜ ᱠᱟᱱ ᱛᱟᱦᱮᱱᱟ᱾ ᱤᱧ ᱦᱚᱸ ᱮᱴᱟᱜ ᱠᱟᱹᱢᱤ ᱠᱚᱨᱮᱧ ᱛᱟᱦᱮᱸ ᱞᱮᱱᱟ, ᱟᱨ ᱡᱚᱛᱚ ᱦᱚᱲ ᱠᱚ ᱢᱮᱱᱮᱫ ᱛᱟᱦᱮᱱᱟ, ᱵᱚᱭᱦᱟ ᱠᱚ ᱡᱟᱵ ᱵᱷᱤ ᱠᱚ ᱧᱟᱯᱟᱢᱚᱜ ᱠᱟᱱ ᱛᱟᱦᱮᱱᱟ, "ᱫᱟᱫᱟ, ᱟᱢᱟᱜ ᱥᱮᱨᱮᱧ ᱵᱟᱝ ᱦᱤᱡᱩᱜ ᱠᱟᱱᱟ᱾" ᱛᱚ ᱟᱞᱚᱯᱮ ᱟᱥ ᱪᱷᱩᱴᱟᱹᱜ ᱛᱟᱵᱚᱱᱟ᱾ ᱱᱤᱭᱟᱹ ᱵᱚᱪᱷᱚᱨ ᱠᱷᱚᱡ ᱫᱚ ᱪᱮᱫ, ᱟᱜᱽᱞᱟ ᱢᱟᱥ ᱠᱷᱚᱡ ᱜᱮ, ᱱᱤᱭᱟᱹ ᱪᱮᱫ ᱵᱚᱱ ᱢᱮᱱᱫᱟ, ᱟᱜᱽᱞᱟ ᱢᱟᱹᱦᱱᱟᱹ ᱠᱷᱚᱱ ᱜᱮ ᱱᱤᱭᱟᱹ ᱟᱜᱽᱞᱟ ᱢᱟᱹᱦᱱᱟᱹ, ᱱᱤᱛ ᱫᱚ ᱟᱜᱚᱥᱴ ᱦᱩᱭᱩᱜ ᱠᱟᱱᱟ᱾ ᱦᱮᱸ᱾ ᱥᱮᱯᱴᱮᱢᱵᱚᱨ ᱠᱷᱚᱱ ᱜᱮ ᱤᱧᱟᱹᱜ ᱥᱮᱨᱮᱧ, ᱱᱟᱣᱟᱱᱟᱜ ᱥᱮᱨᱮᱧ ᱦᱤᱡᱩᱜ ᱛᱟᱦᱮᱱᱟ᱾ ᱫᱤᱞ ᱢᱮ ᱦᱳ ᱛᱩᱢ ᱥᱟᱱᱟᱢ ᱨᱮᱱᱟᱜ 2 ᱦᱤᱡᱩᱜ ᱠᱟᱱᱟ, ᱵᱮᱛᱟᱵ ᱫᱤᱞ ᱵᱮᱪᱮᱱ ᱢᱚᱱᱮ ᱢᱤᱫᱴᱮᱱ ᱥᱮᱨᱮᱧ ᱦᱤᱡᱩᱜ ᱠᱟᱱᱟ ᱦᱟᱸᱜ᱾ ᱟᱪᱪᱷᱟ, ᱡᱚ ᱞᱟᱦᱟᱛᱮ ᱟᱢᱟᱜ ᱥᱮᱨᱮᱧ ᱫᱚ ᱱᱟᱥᱮᱭᱟᱜ ᱢᱤᱫ ᱢᱟᱥᱮᱢ ᱥᱮᱨᱮᱧ ᱞᱮᱠᱷᱟᱡ ᱵᱟᱝ, ᱵᱟᱨ ᱥᱚᱵᱫ ᱜᱮ ᱱᱟᱥᱮᱭᱟᱜ ᱦᱚᱲ ᱠᱚ ᱵᱩᱡᱷᱟᱹᱣ ᱢᱮᱭᱟ ᱪᱮ ᱵᱚᱞᱮ, ᱥᱮᱨᱮᱧ ᱢᱮ ᱱᱟᱥᱮᱭᱟᱜ᱾ ᱴᱷᱤᱠ ᱜᱮᱭᱟ, ᱚᱱᱟ ᱢᱤᱫᱴᱮᱱ ᱥᱮᱨᱮᱧ ᱤᱧᱟᱹᱜ ᱟᱹᱰᱤ ᱥᱩᱯᱟᱨ ᱰᱩᱯᱟᱨ ᱪᱟᱞᱟᱜ ᱠᱟᱱ ᱛᱟᱦᱮᱱᱟ, ᱚᱱᱟ ᱫᱤᱞ ᱢᱮ ᱦᱳ ᱛᱩᱢ ᱥᱟᱱᱟᱢ᱾ ᱦᱮᱸ, ᱦᱮᱸ᱾ ᱚᱱᱟ ᱜᱮ ᱛᱷᱚᱲᱟ ᱜᱟᱱ ᱫᱚᱨᱥᱚᱠ ᱤᱧ ᱟᱸᱡᱚᱢ ᱠᱚᱣᱟ᱾ ᱦᱮᱸ᱾ दिल में हो तुम सनम, धड़कन में तुम, क्या हुआ डार्लिंग, क्यों हो गुमसुम। ᱤᱱᱟᱹ ᱵᱟᱫ ᱦᱤᱡᱩᱜ ᱠᱟᱱᱟ ᱱᱟᱦᱟᱜ ᱢᱤᱫᱴᱮᱱ ᱥᱮᱨᱮᱧ ᱟᱹᱰᱤ ᱢᱚᱡᱟ ᱤᱧᱟᱹᱜ, ᱵᱮᱛᱟᱵ ᱫᱤᱞ ᱵᱮᱪᱮᱱ ᱢᱚᱱᱮ᱾ ᱟᱪᱪᱷᱟ᱾ ᱥᱟᱱᱛᱷᱟᱞᱤ ᱥᱮᱨᱮᱧ ᱜᱮ᱾ ᱟᱪᱪᱷᱟ᱾ ᱟᱫᱚ ᱟᱸᱡᱚᱢ ᱧᱟᱢ ᱵᱚᱱ ᱱᱟᱦᱟᱜ᱾ ᱟᱪᱪᱷᱟ᱾ ᱦᱮᱸ, ᱴᱷᱤᱠ ᱜᱮᱭᱟ᱾ ᱟᱨ ᱠᱳᱭ ᱵᱷᱤ ᱪᱮᱱᱮᱞ ᱨᱮ ᱦᱟᱸᱜ ᱦᱩᱭᱩᱜ, ᱟᱪᱪᱷᱟ, ᱟᱪᱪᱷᱟ᱾ ᱪᱮᱱᱮᱞ ᱦᱟᱸᱜ ᱤᱧ ᱥᱮᱭᱟᱨ ᱛᱟᱵᱚᱱᱟ᱾ ᱟᱪᱪᱷᱟ, ᱠᱳᱭ ᱵᱟᱛ ᱱᱟᱦᱤ᱾ ᱡᱚᱛᱚ ᱦᱚᱲ ᱵᱚᱱ ᱟᱸᱡᱚᱢᱟ ᱱᱟᱦᱟᱜ᱾ ᱦᱮᱸ᱾ ᱟᱨ ᱠᱚᱲᱟ ᱠᱩᱲᱤ ᱠᱚ ᱦᱮᱡ ᱟᱠᱟᱱᱟ ᱱᱚᱰᱮ ᱟᱵᱚ ᱥᱚᱢᱟᱡᱽ ᱛᱟᱞᱟᱨᱮ, ᱥᱮ ᱟᱭᱢᱟ ᱡᱮᱞᱮᱧ ᱡᱮᱞᱮᱧ ᱠᱷᱚᱱ ᱦᱮᱡ ᱟᱠᱟᱱᱟ ᱠᱚ, ᱱᱩᱠᱩ ᱠᱚ ᱪᱮᱫ ᱠᱚ ᱥᱟᱸᱫᱮᱥ ᱮᱢᱟ ᱠᱚᱣᱟ? ᱥᱟᱸᱫᱮᱥ ᱫᱚ ᱫᱮᱠᱷᱚ, ᱟᱵᱚ ᱯᱨᱳᱜᱨᱟᱢ ᱧᱮᱧᱮᱞ ᱵᱚᱱ ᱦᱮᱡ ᱟᱠᱟᱱᱟ, ᱯᱷᱩᱴᱵᱚᱞ ᱧᱮᱞ ᱵᱚᱱ ᱦᱮᱡ ᱟᱠᱟᱱᱟ, ᱵᱮᱥ ᱛᱮᱵᱚᱱ ᱤᱱᱡᱚᱭᱟ᱾ ᱟᱨ ᱥᱟᱶᱛᱮ ᱢᱟᱱᱮ ᱚᱱᱠᱟᱱᱟᱜ ᱟᱵᱚ ᱥᱟᱶᱛᱮ ᱵᱟᱹᱲᱤᱡ ᱦᱟᱥᱛᱟ ᱵᱟᱝ ᱦᱩᱭᱩᱜ ᱢᱟ, ᱢᱚᱡᱽ ᱛᱮᱵᱚᱱ ᱛᱟᱦᱮᱱ ᱟᱨ ᱢᱚᱡᱽ ᱛᱮ ᱯᱨᱳᱜᱨᱟᱢ ᱧᱮᱞ ᱠᱟᱛᱮ ᱟᱯᱟᱱ ᱟᱹᱯᱤᱱ ᱚᱲᱟᱜ ᱵᱚᱱ ᱪᱟᱞᱟᱜ᱾ ᱵᱟᱥ, ᱱᱤᱭᱟᱹ ᱜᱮ ᱥᱟᱸᱫᱮᱥ ᱫᱚ ᱢᱮᱱᱟᱜᱼᱟ᱾ ᱪᱚᱞᱚ, ᱟᱹᱰᱤ ᱵᱟᱹᱲᱤᱭᱟᱹ ᱠᱟᱛᱷᱟ᱾ ᱟᱨ ᱱᱩᱭ ᱦᱚᱸ ᱟᱨᱦᱚᱸ ᱢᱤᱫᱴᱮᱱ ᱥᱮᱨᱮᱧ ᱮ ᱟᱹᱜᱩᱭ ᱞᱟᱹᱜᱤᱫ, ᱟᱹᱰᱤ ᱢᱚᱡᱽ, ᱪᱮᱫ ᱵᱟᱝ ᱢᱮᱛᱟᱭ, ᱪᱮᱫ ᱞᱮᱠᱟᱢ ᱥᱮᱨᱮᱧ ᱢᱮᱛᱟᱭ? ᱵᱮᱛᱟᱵ ᱫᱤᱞ ᱵᱮᱪᱮᱱ᱾ ᱵᱮᱛᱟᱵ ᱫᱤᱞ ᱵᱮᱪᱮᱱ ᱢᱚᱱᱮ ᱟᱹᱰᱤ ᱞᱚᱜᱚᱱᱮ ᱟᱹᱜᱩᱭᱟ᱾ ᱱᱤᱭᱟᱹ ᱟᱜᱚᱥᱴ ᱪᱟᱞᱟᱜ ᱠᱟᱱᱟ, ᱥᱮᱯᱴᱮᱢᱵᱚᱨ ᱢᱟᱹᱦᱱᱟᱹ ᱨᱮ, ᱥᱮᱯᱴᱮᱢᱵᱚᱨ ᱢᱟᱹᱦᱱᱟᱹ ᱨᱮᱭ ᱟᱹᱜᱩᱭᱟ ᱦᱟᱸᱜ ᱥᱮᱨᱮᱧ᱾ ᱟᱨ ᱟᱹᱰᱤ ᱛᱟᱜᱽᱲᱟ ᱜᱮ ᱦᱩᱭᱩᱜᱼᱟ ᱱᱤᱭᱟᱹ ᱥᱮᱨᱮᱧ, ᱟᱢᱫᱟᱡᱽ ᱫᱟ᱾ ᱞᱟᱦᱟ, ᱟᱪᱪᱷᱟ, ᱫᱤᱞ ᱢᱮ ᱦᱮ 2 ᱠᱟᱱᱟ᱾ 2 ᱠᱟᱱᱟ᱾ ᱟᱨ ᱢᱚᱱᱮ ᱠᱚ ᱱᱟᱥᱮᱭᱟᱜ ᱟᱥᱛᱤ ᱠᱟᱛᱟ ᱯᱮ, ᱪᱮᱫᱟᱜ ᱡᱮ ᱫᱟᱫᱟᱣᱟᱜ ᱥᱮᱨᱮᱧ ᱦᱤᱡᱩᱜ ᱠᱟᱱ ᱠᱷᱟᱱ ᱫᱷᱩᱢᱮ ᱢᱟᱪᱟᱣ ᱫᱟ, ᱫᱷᱩᱢ᱾ ᱟᱫᱚ ᱚᱱᱟᱛᱮ ᱵᱚᱞᱮ ᱱᱟᱥᱮ ᱢᱚᱱᱮ ᱠᱚ ᱟᱥᱛᱤᱨ ᱠᱟᱜ ᱯᱮ ᱦᱟᱸᱜ, ᱫᱷᱩᱢᱮ ᱢᱟᱪᱟᱣ ᱜᱚᱫ ᱠᱟᱜᱼᱟ ᱦᱟᱹᱵᱤ ᱜᱷᱟᱹᱲᱤ ᱛᱮ᱾ ᱢᱟ ᱛᱚᱵᱮ ᱮᱴᱟᱜ ᱵᱷᱤᱰᱤᱭᱳ ᱧᱟᱯᱟᱢᱟ, ᱢᱟ ᱛᱚᱵᱮ ᱥᱟᱱᱟᱢ ᱠᱚ ᱡᱚᱦᱟᱨ ᱜᱮ᱾